ᱛᱤᱦᱤᱧ ᱫᱚ ᱛᱚᱱᱚᱝ ᱥᱟᱶᱛᱮ ᱛᱚᱱᱚᱲ ᱡᱮᱱᱮᱛ ᱟᱹᱲᱟᱹ ᱠᱚ ᱨᱮᱭᱟᱜ ᱠᱟᱛᱷᱟ ᱪᱟᱨᱪᱟᱭ ᱦᱩᱭᱩᱜᱼᱟ᱾ ᱛᱚ, ᱧᱮᱞ ᱯᱮ, ᱱᱚᱰᱮ ᱚᱞ ᱦᱩᱭ ᱠᱟᱱᱟ, ᱟᱹᱲᱟᱹ ᱠᱚ ᱡᱮ ᱟᱱᱮᱡ, ᱮᱱᱟᱝ, ᱪᱮ, ᱪᱮᱞᱮᱱ, ᱥᱮ, ᱯᱟᱥᱮ, ᱯᱟᱪᱷᱮ, ᱱᱚᱝᱠᱟᱱᱟᱜ ᱟᱨᱦᱚᱸ ᱮᱢᱟᱱ ᱮᱢᱟᱱ ᱡᱟᱦᱟᱸ ᱟᱹᱲᱟᱹ ᱠᱚᱫᱚ ᱢᱮᱱᱟᱜᱼᱟ, ᱚᱱᱟ ᱟᱹᱲᱟᱹ ᱠᱚᱫᱚ ᱛᱚᱱᱚᱲ ᱥᱟᱶᱛᱮ ᱛᱚᱱᱚᱝ ᱡᱮᱱᱮᱛ ᱟᱹᱲᱟᱹ ᱠᱟᱱᱟ᱾ ᱛᱚ, ᱱᱚᱜᱼᱚ ᱱᱚᱣᱟ ᱟᱹᱲᱟᱹ ᱠᱚ ᱥᱮ ᱱᱚᱝᱠᱟᱱᱟᱜ ᱟᱹᱲᱟᱹ ᱠᱚ, ᱱᱚᱣᱟ ᱠᱚ ᱟᱹᱲᱟᱹ ᱫᱚ ᱛᱚᱱᱚᱲ ᱥᱟᱶᱛᱮ ᱛᱚᱱᱚᱝ ᱨᱮᱭᱟᱜ ᱦᱚᱸᱠᱚ ᱠᱟᱹᱢᱤᱭᱟ ᱥᱮ ᱠᱟᱹᱢᱤ ᱨᱮᱭᱟᱜ ᱠᱟᱛᱷᱟ ᱠᱚ ᱯᱷᱩᱴᱮᱞ ᱦᱚᱪᱚᱭᱟ᱾ ᱟᱫᱚ ᱱᱚᱜᱼᱚ ᱱᱚᱣᱟ ᱡᱟᱦᱟᱸ ᱟᱹᱲᱟᱹ ᱠᱚ ᱢᱮᱱᱟᱜ ᱫᱚ, ᱱᱚᱜᱼᱚᱭ ᱡᱟᱦᱟᱸ ᱟᱱᱮᱡ, ᱮᱱᱟᱝ, ᱪᱮ, ᱪᱮᱞᱮᱱ, ᱥᱮ, ᱯᱟᱥᱮ, ᱯᱟᱪᱷᱮ, ᱱᱚᱣᱟ ᱠᱚ ᱟᱨᱦᱚᱸ ᱮᱢᱟᱱ ᱮᱢᱟᱱ ᱟᱹᱲᱟᱹ ᱠᱚ ᱢᱮᱱᱟᱜ ᱜᱮᱭᱟ, ᱚᱱᱟ ᱫᱚ ᱛᱟᱭᱚᱢ ᱫᱟᱨᱟᱢ ᱧᱮᱞ ᱦᱩᱭᱩᱜᱼᱟ᱾ ᱛᱚ, ᱱᱚᱰᱮ ᱯᱮ ᱧᱮᱞᱮᱫ ᱜᱮᱭᱟ ᱡᱟᱦᱟᱸ ᱱᱚᱣᱟ ᱟᱹᱲᱟᱹ ᱠᱚ, ᱱᱚᱣᱟ ᱠᱚᱫᱚ ᱪᱮᱫ ᱠᱟᱱᱟ? ᱱᱚᱣᱟ ᱠᱚᱫᱚ ᱱᱚᱝᱠᱟᱱ ᱟᱹᱲᱟᱹ ᱠᱟᱱᱟ ᱡᱟᱦᱟᱸ ᱫᱚ ᱛᱚᱱᱚᱲ ᱥᱟᱶᱛᱮ ᱛᱚᱱᱚᱝ ᱨᱮᱭᱟᱜ ᱠᱟᱹᱢᱤ ᱠᱚᱭ ᱯᱷᱩᱴᱮᱞ ᱦᱚᱪᱚᱭᱟ, ᱥᱮ ᱚᱱᱟ, ᱦᱮᱸ, ᱢᱤᱫ ᱠᱟᱛᱷᱟ ᱛᱮ ᱱᱚᱣᱟ ᱜᱮ, ᱱᱚᱣᱟ ᱠᱟᱹᱢᱤᱭᱟᱜ ᱠᱟᱛᱷᱟ ᱠᱚ ᱱᱚᱰᱮ ᱟᱹᱭᱟᱹᱛ ᱨᱮᱭ ᱯᱷᱩᱴᱮᱞ ᱦᱚᱪᱚᱭᱟ᱾ ᱛᱚ, ᱚᱱᱟ ᱞᱮᱠᱟᱛᱮ ᱱᱚᱰᱮ ᱡᱟᱦᱟᱸ ᱫᱟᱹᱭᱠᱟᱹ ᱥᱮ ᱮᱠᱡᱟᱢᱯᱮᱞ ᱟᱹᱭᱟᱹᱛ ᱥᱮ ᱥᱮᱱᱴᱮᱱᱥ ᱚᱞ ᱦᱩᱭ ᱟᱠᱟᱱᱟ, ᱱᱚᱰᱮ ᱡᱟᱦᱟᱸ ᱢᱮᱱᱟᱜᱼᱟ 1 ᱱᱟᱢᱵᱟᱨ ᱨᱮ, ᱡᱮ ᱟᱯᱩᱢ ᱫᱚ ᱟᱯᱩᱢ ᱫᱚ ᱮᱱᱟᱝ, ᱱᱚᱰᱮ ᱮᱱᱟᱝ ᱨᱮ ᱵᱟᱡᱟᱨ ᱛᱮᱭ ᱥᱮᱱ ᱟᱠᱟᱱᱟ᱾ ᱛᱟᱦᱞᱮ ᱱᱚᱰᱮ ᱱᱚᱣᱟ ᱛᱚᱱᱚᱲ ᱥᱟᱶᱛᱮ ᱛᱚᱱᱚᱝ ᱡᱮᱱᱮᱫ ᱟᱹᱲᱟᱹ ᱫᱚ ᱚᱠᱟᱴᱟᱜ ᱠᱟᱱᱟ? ᱚᱱᱟ ᱫᱚ ᱱᱚᱜᱼᱚ ᱱᱚᱣᱟ ᱮᱱᱟᱝ, ᱡᱟᱦᱟᱸ ᱫᱚ ᱱᱚᱜᱼᱚ ᱱᱚᱰᱮ ᱯᱮ ᱧᱮᱞ ᱧᱟᱢ ᱮᱫᱟ ᱥᱮᱯᱮ ᱧᱮᱞ ᱮᱫᱟ, ᱱᱚᱜᱼᱚ ᱱᱚᱣᱟ ᱮᱱᱟᱝ ᱟᱹᱲᱟᱹ ᱥᱮ ᱣᱟᱨᱰ ᱢᱮᱱᱟᱜᱼᱟ᱾ ᱛᱚ ᱱᱚᱣᱟ ᱮᱱᱟᱝ ᱫᱚ ᱛᱚᱱᱚᱲ ᱥᱟᱶᱛᱮ ᱛᱚᱱᱚᱝ ᱡᱮᱱᱮᱫ ᱟᱹᱲᱟᱹ ᱠᱟᱱᱟ ᱥᱮ ᱣᱟᱨᱰ ᱠᱟᱱᱟ᱾ ᱛᱚ ᱱᱚᱰᱮ ᱡᱟᱦᱟᱸ ᱰᱤᱯᱷᱤᱱᱮᱥᱚᱱ ᱨᱮ ᱥᱮ ᱱᱚᱣᱟ ᱢᱩᱬᱩᱫ ᱠᱟᱛᱷᱟ ᱨᱮ ᱵᱩᱡᱷᱟᱹᱣ ᱮᱱᱟ ᱪᱮᱫ? ᱱᱚᱣᱟ ᱠᱚ ᱟᱹᱲᱟᱹ, ᱢᱮᱱᱮᱫ ᱱᱚᱝᱠᱟᱱᱟᱜ ᱡᱟᱦᱟᱸ ᱟᱹᱲᱟᱹ ᱠᱚ ᱢᱮᱱᱟᱜᱼᱟ, ᱚᱱᱟ ᱫᱚ ᱪᱮᱫ ᱮ ᱵᱩᱡᱷᱟᱹᱣ ᱦᱚᱪᱚᱭᱟ? ᱱᱚᱣᱟ ᱟᱹᱲᱟᱹ ᱫᱚ ᱛᱚᱱᱚᱲ ᱥᱟᱶᱛᱮ ᱛᱚᱱᱚᱝ ᱨᱮᱭᱟᱜ ᱦᱚᱸᱠᱚ ᱠᱟᱹᱢᱤᱭᱟ᱾ ᱢᱮᱱᱫᱚ ᱛᱚᱱᱚᱲ ᱡᱟᱦᱟᱸᱭ ᱠᱟᱹᱢᱤᱭᱟ ᱥᱮ ᱛᱚᱱᱚᱝ ᱡᱟᱦᱟᱸᱭ ᱠᱟᱹᱢᱤᱭᱟ, ᱚᱱᱟ ᱦᱚᱸᱠᱚ ᱠᱟᱹᱢᱤᱭᱟ ᱥᱮ ᱚᱱᱟ ᱨᱮᱭᱟᱜ ᱠᱟᱹᱢᱤ ᱛᱮᱫ ᱦᱚᱸᱠᱚ ᱯᱷᱩᱴᱮᱞ ᱦᱚᱪᱚᱭᱟ᱾ ᱱᱚᱣᱟ ᱟᱹᱲᱟᱹᱛᱮ ᱱᱚᱣᱟ ᱛᱚᱱᱚᱲ ᱥᱟᱶᱛᱮ ᱛᱚᱱᱚᱝ ᱨᱮᱭᱟᱜ ᱠᱟᱹᱢᱤ ᱯᱷᱩᱴᱮᱞᱚᱜᱼᱟ ᱱᱚᱣᱟ ᱣᱟᱨᱰ ᱥᱮ ᱟᱹᱲᱟᱹᱛᱮ᱾ ᱱᱚᱣᱟ ᱜᱮ ᱱᱚᱣᱟ ᱨᱮᱱᱟᱜ ᱢᱮᱱᱮᱫ ᱫᱚ ᱥᱮ ᱛᱮᱛᱮᱫ ᱛᱮᱫ ᱫᱚ ᱠᱟᱱᱟ᱾ 2 ᱱᱚᱢᱵᱚᱨ ᱨᱮ ᱪᱮᱫ ᱢᱮᱱᱟᱜᱼᱟ? ᱱᱤᱛ ᱟᱱᱮᱡ, ᱱᱤᱛ ᱟᱱᱮᱡ ᱞᱮ ᱤᱨ ᱪᱟᱵᱟ ᱠᱮᱫᱟ᱾ ᱢᱟᱱᱮ ᱱᱤᱛ ᱟᱱᱮᱡ᱾ ᱛᱟᱦᱞᱮ ᱱᱚᱜᱼᱚ ᱱᱚᱣᱟ ᱡᱟᱦᱟᱸ ᱟᱱᱮᱡ ᱟᱹᱲᱟᱹ ᱥᱮ ᱣᱟᱨᱰ ᱢᱮᱱᱟᱜ ᱫᱚ, ᱱᱚᱣᱟ ᱫᱚ ᱛᱚᱱᱚᱲ ᱥᱟᱶᱛᱮ ᱛᱚᱱᱚᱝ ᱡᱮᱱᱮᱫ ᱟᱹᱲᱟᱹ ᱥᱮ ᱣᱟᱨᱰ ᱠᱟᱱᱟ᱾ ᱛᱚ ᱱᱚᱜᱼᱚ ᱱᱚᱣᱟ ᱫᱚ ᱚᱱᱮ ᱛᱚ ᱡᱟᱦᱟᱸ ᱞᱟᱹᱭ ᱦᱩᱭᱮᱱ ᱫᱚ, ᱡᱮ ᱱᱚᱣᱟ ᱫᱚ ᱛᱚᱱᱚᱲ ᱥᱟᱶᱛᱮ ᱛᱚᱱᱚᱝ ᱨᱮᱭᱟᱜ ᱦᱚᱸᱠᱚ ᱥᱮ ᱛᱚᱱᱚᱝ ᱨᱮᱭᱟᱜ ᱦᱚᱸ ᱠᱟᱹᱢᱤᱭᱟ ᱥᱮ ᱠᱟᱹᱢᱤᱭᱟᱭ ᱱᱚᱣᱟ ᱟᱹᱲᱟᱹ ᱠᱚ᱾ ᱛᱚ ᱚᱱᱟ ᱢᱟ ᱵᱟᱰᱟᱭ ᱜᱮᱭᱟ, ᱛᱚᱱᱚᱲ ᱨᱮᱭᱟᱜ, ᱛᱚᱱᱚᱲ ᱟᱹᱲᱟᱹ ᱨᱮᱭᱟᱜ ᱠᱟᱹᱢᱤ ᱠᱚᱫᱚ ᱵᱟᱰᱟᱭ ᱟᱠᱟᱫ ᱜᱮᱭᱟ ᱯᱮ ᱱᱚᱣᱟ ᱞᱟᱦᱟᱛᱮ, ᱡᱮ ᱛᱚᱱᱚᱲ ᱟᱹᱲᱟᱹ ᱠᱚᱫᱚ ᱪᱮᱫ ᱮ ᱠᱟᱹᱢᱤᱭᱟ? ᱛᱚᱱᱚᱲ ᱟᱹᱲᱟᱹ ᱠᱚᱫᱚ ᱡᱮ ᱮᱴᱟᱜ ᱮᱴᱟᱜ ᱟᱹᱲᱟᱹ ᱠᱚᱨᱮᱱᱟᱜ ᱠᱟᱹᱢᱤ ᱠᱚᱭ ᱛᱚᱲᱟ, ᱠᱟᱹᱢᱤ ᱛᱮᱫ ᱠᱚᱭ ᱛᱚᱲᱟ ᱥᱮ ᱛᱚᱲ ᱛᱮᱫ ᱮ ᱯᱷᱩᱴᱮᱞ ᱦᱚᱪᱚᱭᱟ, ᱠᱟᱹᱢᱤ ᱨᱮᱭᱟᱜ ᱛᱚᱲ ᱛᱮᱫ ᱮ ᱯᱷᱩᱴᱮᱞ ᱦᱚᱪᱚᱭᱟ᱾ ᱛᱚ ᱚᱱᱟ ᱥᱟᱶᱛᱮ ᱡᱟᱦᱟᱸ ᱱᱚᱰᱮ ᱫᱚ ᱛᱚᱱᱚᱝ ᱢᱮᱱᱟᱜᱼᱟ, ᱛᱚᱱᱚᱝ ᱟᱹᱲᱟᱹ ᱠᱚᱫᱚ ᱪᱮᱫ ᱮ ᱪᱤᱠᱟᱹᱭᱟ ᱥᱮ ᱪᱮᱫ ᱞᱮᱠᱟᱱᱟᱜ ᱠᱚ ᱵᱩᱡᱷᱟᱹᱜᱼᱟ? ᱚᱱᱟ ᱫᱚ, ᱚᱱᱟ ᱟᱹᱲᱟᱹ ᱠᱚᱛᱮ ᱫᱚ ᱟᱹᱭᱟᱹᱛ ᱥᱮ ᱟᱹᱲᱟᱹ ᱠᱚᱭ ᱛᱚᱸᱜᱮᱭᱟ᱾ ᱟᱹᱭᱟᱹᱛ ᱥᱮ ᱟᱹᱲᱟᱹ ᱠᱚᱭ ᱛᱚᱸᱜᱮᱭᱟ, ᱛᱚᱸᱜᱮ ᱨᱮᱭᱟᱜ ᱠᱟᱹᱢᱤᱭ ᱯᱷᱩᱴᱮᱞ ᱦᱚᱪᱚᱭᱟ᱾ ᱱᱚᱣᱟ ᱦᱩᱭᱩᱜ ᱠᱟᱱᱟ ᱛᱚᱱᱚᱝ, ᱛᱚᱱᱚᱝ ᱥᱮ ᱛᱚᱱᱚᱝ ᱟᱹᱲᱟᱹ ᱠᱚᱨᱮᱱᱟᱜ ᱠᱟᱹᱢᱤ ᱫᱚ᱾ ᱟᱫᱚ ᱛᱟᱦᱞᱮ ᱛᱚᱱᱚᱲ ᱟᱨ ᱛᱚᱱᱚᱝ ᱯᱟᱹᱨᱤᱥ ᱟᱹᱲᱟᱹ ᱨᱮᱭᱟᱜ ᱡᱟᱦᱟᱸ ᱠᱟᱹᱢᱤ ᱛᱮᱫ, ᱚᱱᱟ ᱯᱮ ᱵᱩᱡᱽ ᱠᱮᱫᱟ ᱥᱮ ᱯᱮ ᱟᱸᱡᱚᱢ ᱠᱮᱫᱟ᱾ ᱛᱚ ᱱᱚᱰᱮ ᱫᱚ ᱚᱱᱟ ᱵᱟᱱᱟᱨ ᱥᱟᱶᱛᱮ ᱠᱟᱛᱮᱫ ᱡᱟᱦᱟᱸ ᱟᱹᱲᱟᱹ ᱠᱚ ᱢᱮᱱᱟᱜᱼᱟ, ᱚᱱᱟ ᱠᱚ ᱨᱮᱭᱟᱜ ᱠᱟᱹᱢᱤ ᱱᱚᱰᱮ ᱯᱷᱩᱴᱮᱞᱚᱜ ᱠᱟᱱᱟ ᱥᱮ ᱯᱷᱩᱴᱮᱞ ᱦᱚᱪᱚ ᱫᱟᱲᱮᱭᱟᱜᱼᱟ ᱱᱚᱣᱟ ᱛᱚᱱᱚᱲ ᱥᱟᱶᱛᱮ ᱛᱚᱱᱚᱝ ᱡᱮᱱᱮᱫ ᱟᱹᱲᱟᱹ ᱠᱚ ᱥᱮ ᱣᱟᱨᱰ ᱠᱚᱛᱮ ᱫᱚ᱾ ᱛᱟᱦᱞᱮ ᱱᱚᱰᱮ 3 ᱱᱚᱢᱵᱚᱨ ᱨᱮᱱᱟᱜ ᱧᱮᱞ ᱜᱚᱫ ᱞᱮᱜᱮ, ᱪᱮᱫ ᱢᱮᱱᱟᱜᱼᱟ ᱱᱚᱣᱟ ᱟᱹᱭᱟᱹᱛ ᱨᱮ? ᱢᱮᱱᱟᱜᱼᱟ ᱱᱚᱣᱟ ᱜᱮ ᱡᱮ ᱵᱟᱰᱟᱭ ᱟᱠᱟᱫ ᱟᱢ ᱪᱮ ᱵᱟᱝ, ᱵᱟᱰᱟᱭ ᱟᱠᱟᱫ ᱟᱢ ᱪᱮ ᱵᱟᱝ, ᱵᱤᱨ ᱨᱮ ᱛᱟᱹᱨᱩᱵ ᱢᱮᱱᱟᱭᱟ᱾ ᱛᱚ ᱱᱚᱜᱼᱚ ᱱᱚᱰᱮ ᱡᱟᱦᱟᱸ ᱪᱮ, ᱱᱚᱜᱼᱚ ᱱᱚᱣᱟ ᱠᱟᱛᱷᱟ ᱢᱮᱱᱫᱚ ᱱᱚᱰᱮ ᱡᱮᱢᱚᱱ ᱡᱟᱦᱟᱸ ᱢᱮᱱᱚᱜ ᱠᱟᱱᱟ, ᱛᱚᱱᱚᱝ ᱯᱟᱹᱨᱤᱥ ᱟᱹᱲᱟᱹ ᱫᱚ ᱪᱤᱠᱟᱹᱭᱟᱭ? ᱟᱹᱭᱟᱹᱛ ᱥᱮ ᱟᱹᱲᱟᱹ ᱠᱚᱭ ᱛᱚᱸᱜᱮ ᱚᱪᱚᱭᱟ ᱥᱮ ᱛᱚᱸᱜᱮ ᱨᱮᱭᱟᱜ ᱠᱟᱹᱢᱤ ᱯᱷᱩᱴᱮᱞ ᱚᱪᱚᱭᱟ᱾ ᱟᱨ ᱛᱚᱱᱚᱲ ᱫᱚ ᱪᱮᱫ? ᱠᱟᱹᱢᱤ ᱨᱮᱭᱟᱜ ᱛᱚᱲ ᱛᱮᱫ ᱮ ᱯᱷᱩᱴᱮᱞ ᱚᱪᱚᱭᱟ᱾ ᱛᱟᱦᱞᱮ ᱱᱚᱰᱮ ᱱᱚᱜᱼᱚ ᱱᱚᱣᱟ ᱪᱮ ᱡᱟᱦᱟᱸ ᱟᱹᱲᱟᱹ ᱥᱮ ᱣᱟᱨᱰ, ᱱᱚᱣᱟ ᱫᱚ ᱱᱚᱰᱮ ᱱᱚᱜᱼᱚᱭ ᱵᱟᱨᱭᱟ ᱟᱹᱭᱟᱹ ᱛᱮ ᱛᱚᱸᱜᱮᱭᱮᱫᱟ, ᱛᱚᱸᱜᱮ ᱨᱮᱭᱟᱜ ᱱᱚᱣᱟ, ᱢᱟᱱᱮ, ᱛᱚᱱᱚᱝ ᱨᱮᱭᱟᱜ, ᱛᱚᱱᱚᱝ ᱯᱟᱹᱨᱤᱥ ᱟᱹᱲᱟᱹ ᱨᱮᱭᱟᱜ ᱮ ᱠᱟᱹᱢᱤᱭᱮᱫᱟ, ᱥᱮ ᱚᱱᱟ ᱠᱟᱹᱢᱤ ᱨᱮᱭᱟᱜ ᱠᱟᱛᱷᱟᱭ ᱯᱷᱩᱴᱮᱞ ᱦᱚᱪᱚᱭᱮᱫᱟ᱾ ᱛᱚ ᱱᱚᱣᱟ ᱪᱮ ᱟᱹᱲᱟᱹ ᱥᱮ ᱣᱟᱨᱰ ᱫᱚ ᱦᱩᱭᱩᱜ ᱠᱟᱱᱟ ᱛᱚᱱᱚᱲ ᱥᱟᱶᱛᱮ ᱛᱚᱱᱚᱝ ᱡᱮᱱᱮᱛ ᱟᱹᱲᱟᱹ ᱥᱮ ᱣᱟᱨᱰ᱾ ᱚᱱᱠᱟᱜᱮ 4 ᱱᱚᱢᱵᱚᱨ ᱨᱮ ᱢᱮᱱᱟᱜᱼᱟ ᱪᱮᱫ? ᱟᱯᱩᱢ ᱫᱚ ᱵᱟᱡᱟᱨ ᱠᱷᱚᱱ ᱟᱹᱣᱨᱤ ᱦᱤᱡᱩᱜᱼᱟ, ᱯᱟᱪᱷᱮ ᱵᱩᱞ ᱟᱠᱟᱱᱟ, ᱵᱩᱞ ᱟᱠᱟᱱ, ᱯᱟᱪᱮᱫ ᱵᱩᱞ ᱟᱠᱟᱱ᱾ ᱟᱫᱚ ᱱᱚᱰᱮ ᱵᱩᱞ ᱟᱠᱟᱱ ᱠᱟᱛᱷᱟ, ᱵᱩᱞ ᱟᱠᱟᱱ, ᱟᱫᱚ ᱢᱤᱫ ᱛᱮ ᱱᱚᱣᱟ ᱠᱤᱱ ᱟᱹᱲᱟᱹ ᱫᱚ ᱢᱤᱫ ᱛᱮ ᱩᱪᱨᱟᱹᱣ ᱞᱮᱠᱷᱟᱱ ᱥᱮ ᱩᱪᱪᱟᱨᱚᱱ ᱞᱮᱠᱷᱟᱱ ᱫᱚ ᱵᱩᱞ ᱟᱠᱟᱱ ᱠᱟᱛᱷᱟ ᱜᱮ ᱨᱚᱲᱚᱜᱚᱜᱼᱟ᱾ ᱛᱚ ᱱᱚᱰᱮ ᱛᱟᱦᱞᱮ ᱱᱚᱝᱠᱟ ᱦᱩᱭᱱᱟ ᱡᱮ ᱟᱯᱩᱢ ᱫᱚ ᱵᱟᱡᱟᱨ ᱠᱷᱚᱱ ᱟᱹᱣᱨᱤ ᱦᱤᱡᱩᱜᱼᱟ, ᱯᱟᱪᱷᱮᱭ ᱵᱩᱞ ᱟᱠᱟᱱ᱾ ᱟᱫᱚ ᱱᱚᱜᱼᱚ ᱱᱚᱣᱟ ᱛᱚᱱᱚᱲ ᱥᱟᱶᱛᱮ ᱛᱚᱱᱚᱝ ᱡᱮᱱᱮᱛ ᱡᱟᱦᱟᱸ ᱟᱹᱲᱟᱹ ᱥᱮ ᱣᱟᱨᱰ ᱫᱚ ᱠᱟᱱᱟ ᱱᱚᱣᱟ ᱯᱟᱪᱷᱮ᱾ ᱱᱚᱣᱟ ᱯᱟᱪᱷᱮ ᱱᱚᱰᱮ ᱱᱚᱣᱟ ᱛᱚᱱᱚᱲ ᱥᱟᱶᱛᱮ ᱛᱚᱱᱚᱲ ᱡᱮᱱᱮᱛ ᱨᱮᱭᱟᱜ ᱟᱹᱲᱟᱹ ᱠᱟᱱᱟ ᱢᱮᱱᱛᱮ ᱱᱚᱰᱮ ᱚᱞ ᱦᱩᱭ ᱟᱠᱟᱱᱟ, ᱱᱚᱣᱟ ᱫᱚᱯᱮ ᱧᱮᱞᱮᱫ ᱜᱮᱭᱟ᱾ ᱛᱚ ᱚᱱᱟ ᱞᱮᱠᱟᱛᱮ ᱱᱚᱰᱮ ᱡᱟᱦᱟᱸ ᱵᱮᱣᱦᱟᱨ ᱦᱩᱭᱮᱱ ᱫᱚ ᱥᱮ ᱤᱭᱩᱡᱽ ᱦᱩᱭᱮᱱ ᱫᱚ ᱱᱚᱣᱟ ᱥᱮᱱᱴᱮᱱᱥ ᱥᱮ ᱟᱹᱭᱟᱹᱛ ᱨᱮ, ᱚᱱᱟ ᱫᱚ ᱱᱚᱣᱟ ᱯᱟᱪᱷᱮ᱾ ᱟᱫᱚ ᱱᱚᱜᱼᱚ ᱱᱚᱣᱟ ᱯᱟᱪᱷᱮ ᱛᱟᱦᱞᱮ ᱪᱮᱫ ᱱᱚᱰᱮ ᱵᱩᱡᱷᱟᱹᱣ ᱮᱱᱟ? ᱯᱟᱪᱷᱮ ᱫᱚ ᱱᱚᱣᱟ ᱛᱚᱱᱚᱲ ᱥᱟᱶᱛᱮ ᱛᱚᱱᱚᱝ ᱡᱮᱱᱮᱛ ᱟᱹᱲᱟᱹ ᱥᱮ ᱣᱟᱨᱰ ᱠᱟᱱᱟ᱾ ᱛᱚ ᱱᱚᱜᱼᱚ ᱱᱚᱝᱠᱟ ᱵᱮᱣᱦᱟᱨᱚᱜ ᱠᱟᱱᱟ᱾ ᱟᱫᱚ ᱱᱚᱝᱠᱟ ᱜᱮ ᱡᱟᱦᱟᱸ ᱟᱹᱲᱟᱹ ᱠᱚ ᱟᱨᱦᱚᱸ ᱮᱢᱟᱱ ᱮᱢᱟᱱ ᱟᱹᱲᱟᱹ ᱠᱚ ᱡᱟᱦᱟᱸ ᱫᱚ ᱢᱮᱱᱟᱜ ᱜᱮᱭᱟ, ᱚᱱᱟ ᱠᱚᱫᱚ ᱱᱚᱰᱮ ᱫᱚ ᱵᱟᱝ ᱚᱞ ᱦᱩᱭ ᱟᱠᱟᱱ ᱨᱮᱦᱚᱸ ᱟᱨᱚ ᱯᱟᱲᱦᱟᱣ ᱚᱠᱛᱚ ᱧᱟᱢᱚᱜᱼᱟ, ᱩᱱ ᱚᱠᱛᱚ ᱱᱚᱣᱟ ᱜᱮᱵᱚᱱ ᱵᱩᱡᱷᱟᱹᱣ ᱫᱟᱲᱮᱭᱟᱜᱼᱟ ᱡᱮ ᱱᱚᱝᱠᱟᱱᱟᱜ ᱟᱹᱲᱟᱹ ᱠᱚᱫᱚ ᱱᱚᱣᱟ ᱫᱚ ᱛᱚᱱᱚᱲ ᱥᱟᱶᱛᱮ ᱛᱚᱱᱚᱝ ᱡᱮᱱᱮᱛ ᱟᱹᱲᱟᱹ ᱠᱟᱱᱟ ᱢᱮᱱᱛᱮ ᱵᱚᱱ ᱵᱩᱡᱷᱟᱹᱣ ᱫᱟᱲᱮᱭᱟᱜᱼᱟ᱾ ᱱᱚᱜᱼᱚ ᱱᱚᱰᱮ ᱡᱟᱦᱟᱸ ᱞᱮᱠᱟ ᱧᱮᱞ ᱦᱩᱭᱮᱱ ᱥᱮ ᱧᱮᱞ ᱠᱮᱫ ᱯᱮ, ᱱᱚᱰᱮ ᱚᱠᱟ ᱞᱮᱠᱟ ᱵᱮᱣᱦᱟᱨᱚᱜ ᱠᱟᱱᱟ ᱥᱮ ᱚᱠᱟ ᱞᱮᱠᱟ ᱠᱟᱹᱢᱤ ᱛᱮᱫ ᱯᱷᱩᱴᱮᱞᱚᱜ ᱠᱟᱱᱟ, ᱚᱱᱟ ᱞᱮᱠᱟᱛᱮ᱾ ᱛᱚ ᱡᱟᱭᱦᱳᱠ, ᱱᱚᱣᱟ ᱫᱚ ᱵᱩᱡᱽ ᱠᱮᱫ ᱜᱮᱭᱟ ᱯᱮ ᱟᱯᱮ ᱥᱟᱱᱟᱢ ᱠᱚᱜᱮ᱾ ᱛᱚ ᱱᱚᱰᱮ ᱡᱟᱦᱟᱸ ᱠᱚᱜᱮ ᱪᱚᱨᱪᱟ ᱦᱩᱭᱮᱱ, ᱱᱚᱣᱟ ᱠᱚ ᱥᱟᱱᱟᱢ ᱜᱮᱯᱮ ᱵᱩᱡᱽ ᱠᱮᱫᱟ ᱥᱮᱯᱮ ᱟᱸᱜᱚᱪ ᱠᱮᱫᱟ᱾ ᱢᱟ ᱛᱚᱵᱮ ᱟᱯᱮᱭᱟᱜ ᱵᱟᱰᱟᱭ ᱡᱚᱝ ᱛᱮᱱᱟᱜ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱟᱯᱮᱭᱟᱜ ᱠᱚᱢᱮᱱᱴ ᱨᱮᱭᱟᱜ ᱨᱤᱯᱞᱟᱭ ᱢᱮᱱᱮᱫ ᱛᱮᱞᱟ ᱮᱢ ᱨᱮᱭᱟᱜ ᱵᱷᱤᱰᱤᱭᱳ ᱠᱚ ᱥᱟᱯᱲᱟᱣ ᱦᱩᱭᱩᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾